ᱪᱚᱨᱚᱠᱚᱜ ᱟᱢ ᱦᱤᱨᱳᱭᱤᱱ ᱞᱮᱠᱟ, ᱯᱷᱤᱴᱱᱮᱥ ᱠᱚ ᱯᱩᱨᱟᱹ ᱥᱞᱤᱢ ᱩᱛᱟᱹᱨᱚᱜᱼᱟ ᱛᱟᱢ ᱢᱤᱫ ᱫᱷᱟᱣ ᱨᱮᱜᱮ᱾ ᱩᱱᱩᱢ ᱠᱟᱛᱮ ᱚᱰᱚᱠ ᱥᱚᱸᱜᱮ ᱩᱱᱩᱢᱚᱜ ᱟᱢ ᱥᱮ ᱵᱟᱝᱟ? ᱩᱱᱩᱢᱚᱜ ᱟᱢ? ᱦᱮᱸ, ᱩᱱᱩᱢᱚᱜ ᱜᱮ᱾ ᱩᱱᱩᱢᱚᱜ ᱟᱢ? ᱦᱮᱸ, ᱥᱩᱱᱫᱚᱨᱤ ᱠᱷᱟᱹᱛᱤᱨ ᱛᱮ ᱵᱟᱹᱧ ᱩᱱᱩᱢᱚᱜᱼᱟ᱾ ᱢᱟᱱᱮ ᱠᱩᱲᱤ ᱪᱚᱨᱚᱠᱚᱜ ᱵᱟᱠᱷᱨᱟ ᱫᱚ ᱡᱟᱦᱟᱸ ᱨᱮᱜᱮ ᱠᱚ ᱩᱱᱩᱢᱚᱜᱼᱟ᱾ ᱱᱚᱣᱟ ᱰᱨᱮᱱ ᱫᱟᱜ ᱨᱮᱦᱚᱸ ᱩᱱᱩᱢᱚᱜ ᱥᱟᱱᱟᱭᱮ ᱠᱟᱱᱟ᱾ ᱤᱧ ᱱᱤᱛᱚᱜ ᱢᱤᱱᱟᱹᱧᱟ ᱴᱟᱠᱟ ᱨᱮᱭᱟᱜ ᱦᱟᱴ ᱨᱮ᱾ ᱟᱵᱚ ᱥᱮᱫ ᱫᱚ ᱵᱤᱞᱟᱹᱛᱤ ᱵᱮᱸᱜᱟᱲ ᱠᱚ ᱦᱟᱴᱟ, ᱢᱮᱱᱠᱷᱟᱱ ᱱᱚᱰᱮ ᱫᱚ ᱵᱟᱝᱞᱟᱫᱮᱥ ᱨᱮᱫᱚ ᱯᱩᱭᱥᱟᱹ ᱠᱚ ᱦᱟᱴᱟ᱾ ᱛᱚ ᱯᱩᱭᱥᱟᱹ ᱪᱮᱫᱟᱜ ᱠᱚ ᱦᱟᱴᱟ, ᱚᱱᱟ ᱢᱟᱲᱟᱝ ᱥᱮᱫ ᱤᱧ ᱞᱟᱹᱭ ᱟᱯᱮᱭᱟ᱾ ᱛᱮᱦᱮᱧ ᱫᱚ ᱯᱩᱭᱥᱟᱹ ᱨᱮᱭᱟᱜ ᱦᱟᱴ ᱵᱚᱱ, ᱴᱟᱠᱟ ᱨᱮᱭᱟᱜ ᱦᱟᱴ ᱵᱚᱱ ᱫᱟᱬᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱯᱮ᱾ ᱤᱧ ᱜᱮ ᱞᱚᱵᱚ ᱦᱟᱸᱥᱫᱟ᱾ ᱫᱮᱞᱟ ᱵᱚᱱ ᱧᱮᱞᱟ ᱴᱟᱠᱟ ᱨᱮᱭᱟᱜ ᱦᱟᱴ᱾ ᱟᱞᱮ ᱛᱮᱞᱮ ᱥᱮᱱᱚᱜ ᱞᱟᱹᱜᱤᱫ ᱯᱩᱭᱥᱟᱹ ᱨᱮᱭᱟᱜ ᱦᱟᱴ ᱧᱮᱞᱮᱭᱟ᱾ ᱡᱟᱦᱟᱸ ᱞᱮᱠᱟ ᱥᱚᱵᱽᱡᱤ ᱢᱟᱱᱰᱤ ᱛᱟᱦᱮᱱᱟ ᱥᱮ, ᱯᱩᱭᱥᱟᱹ ᱨᱮᱭᱟᱜ ᱢᱟᱱᱰᱤ, ᱡᱟᱦᱟᱸ ᱫᱚ ᱦᱟᱴ ᱠᱟᱜᱼᱟ ᱠᱚ ᱯᱩᱭᱥᱟᱹ, ᱚᱱᱟ ᱴᱟᱠᱟ ᱨᱮᱭᱟᱜ᱾ ᱛᱚ ᱰᱷᱟᱠᱟ ᱨᱮ ᱛᱮᱦᱮᱧ ᱵᱟᱝᱟ ᱜᱟᱯᱟ ᱢᱩᱪᱟᱹᱫ ᱫᱤᱱ ᱛᱤᱧ ᱢᱮᱱᱟᱜᱼᱟ᱾ ᱛᱚ ᱚᱱᱟ ᱠᱷᱟᱹᱛᱤᱨ ᱛᱮᱦᱮᱧ ᱤᱧ ᱥᱮᱱᱚᱜ ᱠᱟᱱᱟ ᱯᱩᱭᱥᱟᱹ ᱨᱮᱭᱟᱜ ᱦᱟᱴ ᱧᱮᱞ, ᱡᱟᱦᱟᱸ ᱴᱷᱮᱱ ᱫᱚ ᱟᱭᱢᱟ ᱰᱷᱮᱨ ᱫᱚᱠᱟᱱ ᱠᱚ ᱵᱮᱱᱟᱣ ᱠᱟᱜᱼᱟ, ᱡᱟᱦᱟᱸ ᱴᱷᱮᱱ ᱫᱚ ᱯᱩᱭᱥᱟᱹ ᱠᱚ ᱟᱹᱠᱷᱨᱤᱧᱟ᱾ ᱛᱚ ᱥᱮᱱ ᱞᱮᱱ ᱜᱤᱧ, ᱧᱮᱞ ᱞᱮᱜᱤᱧ ᱦᱟᱸᱜ ᱪᱮᱫ ᱞᱮᱠᱟ ᱠᱚ ᱟᱹᱠᱷᱨᱤᱧᱟ᱾ ᱟᱨ ᱤᱧ ᱥᱟᱶᱛᱮ ᱥᱮᱱᱚᱜ ᱠᱟᱱᱟᱭ ᱵᱨᱤᱥᱴᱤ ᱥᱚᱨᱮᱱ, ᱟᱨ ᱱᱚᱛᱮ ᱨᱮ ᱢᱮᱱᱟᱭᱟ ᱡᱩᱣᱮᱞ, ᱟᱨ ᱢᱤᱫᱴᱟᱝ ᱫᱟᱫᱟ ᱢᱮᱱᱟᱭᱟ, ᱟᱨ ᱢᱤᱫᱴᱟᱝ ᱫᱟᱹᱭ ᱦᱚᱸ ᱢᱮᱱᱟᱭᱟ, ᱵᱟᱴ ᱩᱱᱠᱩ ᱦᱤᱡᱩᱜ ᱠᱟᱱᱟ ᱠᱤᱱ, ᱦᱟᱱᱛᱮ ᱨᱮ ᱢᱮᱱᱟᱜ ᱠᱤᱱᱟ᱾ ᱟᱨ ᱱᱤᱛᱚᱝ ᱤᱧ ᱠᱤᱪᱷᱩ ᱱᱚᱝᱠᱟ ᱟᱨᱟᱣᱩᱱᱰ ᱡᱟᱭᱜᱟ ᱨᱮ ᱢᱤᱱᱟᱹᱧᱟ, ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ ᱱᱚᱝᱠᱟ ᱵᱟᱡᱟᱨ᱾ ᱢᱮᱱᱠᱷᱟᱱ ᱛᱮᱦᱮᱧ ᱫᱚ ᱯᱷᱨᱟᱭᱰᱮ ᱠᱟᱱᱟ, ᱛᱚ ᱚᱱᱟ ᱠᱷᱟᱹᱛᱤᱨ ᱠᱟᱹᱴᱤᱡ ᱢᱟᱨᱠᱮᱴ ᱠᱷᱟᱹᱞᱤ ᱜᱮᱭᱟ, ᱵᱟᱝᱠᱷᱟᱱ ᱰᱷᱟᱠᱟ ᱨᱮᱫᱚ ᱱᱤᱱᱟᱹᱜ ᱠᱷᱟᱹᱞᱤ ᱦᱚᱸ ᱵᱟᱯᱮ ᱧᱮᱞᱟ, ᱟᱨᱦᱚᱸ ᱡᱟᱢ ᱛᱟᱦᱮᱱᱟ, ᱚᱸᱰᱮ ᱛᱤᱸᱜᱩ ᱦᱚᱸ ᱩᱱᱟᱹᱝ ᱵᱟᱯᱮ ᱛᱤᱸᱜᱩ ᱫᱟᱲᱮᱭᱟᱜᱼᱟ᱾ ᱟᱨ ᱱᱚᱛᱮ ᱨᱮ ᱢᱮᱱ ᱨᱳᱰ ᱢᱮᱱᱟᱜᱼᱟ, ᱟᱨ ᱱᱚᱛᱮ ᱨᱮ ᱢᱮᱴᱨᱳ᱾ ᱟᱨ ᱞᱟᱥᱴ ᱡᱟᱦᱟᱸ ᱴᱨᱮᱱ ᱵᱷᱤᱰᱤᱭᱳ ᱛᱤᱧ ᱯᱮ ᱧᱮᱞ ᱠᱟᱜ ᱜᱮᱭᱟ, ᱟᱹᱰᱤ ᱠᱷᱟᱛᱟᱨᱱᱟᱠ, ᱵᱟᱴ ᱰᱤᱢᱚᱱᱤᱴᱟᱭᱤᱡᱽ ᱞᱮᱱᱟ᱾ ᱛᱚ ᱮᱱᱛᱮ ᱨᱮᱦᱚᱸ ᱟᱹᱰᱤ ᱵᱮᱥ ᱨᱮᱥᱯᱚᱱᱥ ᱧᱟᱢ ᱞᱮᱱᱟ᱾ ᱛᱚ ᱡᱟᱦᱟᱸ ᱦᱩᱭᱮᱱ ᱜᱮ, ᱛᱮᱦᱮᱧ ᱫᱚ ᱴᱟᱠᱟ ᱨᱮᱭᱟᱜ ᱵᱟᱡᱟᱨ ᱵᱚᱱ ᱧᱮᱞᱟ, ᱟᱨ ᱠᱤᱪᱷᱩ ᱠᱤᱪᱷᱩ ᱡᱤᱱᱤᱥ ᱱᱟᱜ ᱵᱚᱱ ᱫᱟᱬᱟᱱᱟ ᱱᱟᱦᱟᱜ᱾ ᱛᱚ ᱫᱮᱞᱟ ᱵᱚᱱ ᱥᱮᱱ ᱞᱮᱱ ᱜᱮᱵᱚᱱ᱾ ᱛᱚ ᱱᱚᱣᱟ ᱵᱟᱨᱛᱟᱞᱟ ᱵᱚᱥ ᱨᱮ ᱱᱤᱭᱟᱹ ᱫᱷᱟᱣ ᱵᱟᱹᱧ ᱫᱩᱲᱩᱵ ᱫᱟᱲᱮᱭᱟᱠᱚ ᱠᱟᱱᱟ, ᱦᱟᱯᱮ ᱧᱮᱞ ᱞᱮᱜᱤᱧ, ᱱᱤᱭᱟᱹ ᱫᱷᱟᱣ ᱱᱟᱜ ᱤᱧ ᱴᱨᱟᱭ ᱮᱫᱟ ᱫᱩᱲᱩᱵ ᱵᱟᱠᱷᱨᱟ᱾ ᱵᱟᱴ ᱱᱚᱣᱟ ᱪᱚᱴ ᱨᱮ ᱫᱩᱲᱩᱵ ᱠᱟᱛᱮ ᱯᱩᱨᱟᱹ ᱰᱷᱟᱠᱟ ᱥᱚᱦᱚᱨ ᱫᱟᱬᱟᱱ ᱨᱮᱭᱟᱜ ᱢᱟᱡᱟ ᱵᱷᱮᱜᱟᱨ ᱦᱤᱡᱩᱜᱼᱟ᱾ ᱧᱮᱞ ᱮᱫᱟ ᱯᱮ, ᱠᱤᱱᱛᱩ ᱠᱷᱟᱹᱞᱤ ᱜᱮᱭᱟ, ᱫᱮᱡᱚᱜ ᱠᱷᱟᱱ ᱦᱩᱱᱟᱹᱝ ᱜᱟᱱᱚᱜ ᱜᱮᱭᱟ᱾ ᱧᱮᱞ ᱮᱫᱟᱹᱧ ᱛᱮᱦᱮᱧ ᱫᱤᱱ ᱵᱮᱲᱟ ᱱᱟᱜ ᱤᱧ ᱫᱮᱡᱚᱜᱼᱟ ᱵᱟᱝᱠᱷᱟᱱ᱾ ᱛᱚ ᱱᱚᱣᱟ ᱱᱚᱣᱟ ᱞᱳᱠᱟᱞ ᱵᱟᱥ ᱞᱮ ᱥᱟᱵᱟ ᱟᱨ ᱞᱮ ᱥᱮᱱᱚᱜᱼᱟ ᱱᱟᱦᱟᱜ᱾ ᱟᱨ ᱱᱚᱰᱮᱱᱟᱜ ᱵᱟᱥ ᱨᱮᱭᱟᱜ ᱦᱟᱞᱚᱛ ᱟᱹᱰᱤ ᱠᱷᱟᱨᱟᱯ ᱜᱮᱭᱟ᱾ ᱱᱚᱰᱮᱱᱟᱜ ᱵᱟᱥ ᱨᱮ ᱦᱮᱡ ᱠᱟᱛᱮ ᱞᱤᱧ ᱫᱩᱲᱩᱵ ᱮᱱᱟ᱾ ᱱᱚᱰᱮ ᱯᱟᱝᱠᱷᱟ ᱢᱮᱱᱟᱜᱼᱟ, ᱢᱮᱱᱠᱷᱟᱱ ᱦᱟᱣᱟ ᱵᱟᱝ ᱵᱟᱡᱟᱣ ᱠᱟᱱᱟ᱾ ᱛᱚ ᱛᱤᱱᱨᱮ ᱦᱚᱲ ᱠᱚ ᱯᱷᱩᱞᱚᱜᱼᱟ ᱟᱨ ᱟᱞᱮ ᱞᱮ ᱥᱮᱱᱚᱜᱼᱟ ᱱᱟᱦᱟᱜ᱾ ᱟᱨ ᱜᱚᱨᱚᱢ ᱢᱟᱱᱮ ᱱᱚᱰᱮ ᱟᱹᱰᱤ ᱟᱭᱢᱟ ᱜᱚᱨᱚᱢ, ᱢᱟᱱᱮ ᱠᱳᱞᱠᱟᱛᱟ ᱞᱮᱠᱟ᱾ ᱪᱚᱞᱚ, ᱥᱮᱴᱮᱨ ᱞᱮᱱ ᱜᱮᱵᱚᱱ᱾ ᱜᱩᱞᱤᱥᱛᱟᱱ ᱡᱟᱦᱟᱸ ᱪᱚᱠ ᱢᱮᱱᱟᱜᱼᱟ, ᱚᱸᱰᱮ ᱞᱮ ᱥᱮᱴᱮᱨ ᱟᱠᱟᱱᱟ, ᱡᱟᱦᱟᱸ ᱴᱷᱮᱱ ᱫᱚ ᱯᱩᱭᱥᱟᱹ ᱨᱮᱭᱟᱜ ᱫᱚᱠᱟᱱ ᱢᱮᱱᱟᱜᱼᱟ ᱱᱟᱦᱟᱜ᱾ ᱢᱮᱱᱠᱷᱟᱱ ᱱᱚᱰᱮ ᱟᱹᱰᱤ ᱟᱭᱢᱟ ᱠᱩᱢᱵᱽᱲᱩ ᱠᱚ ᱫᱟᱬᱟᱱᱟ, ᱱᱩᱠᱩ ᱠᱚ ᱚᱣᱟᱨᱱ ᱟᱠᱟᱫᱤᱧᱟ ᱡᱮ ᱧᱮᱞ ᱠᱟᱛᱮ ᱫᱟᱬᱟᱱ ᱢᱮ᱾ ᱟᱨ ᱰᱷᱟᱠᱟ ᱨᱮᱭᱟᱜ ᱱᱚᱣᱟ ᱢᱤᱫᱴᱟᱝ ᱯᱷᱮᱢᱟᱥ ᱥᱴᱨᱤᱴ ᱠᱟᱱᱟ, ᱱᱚᱛᱮ ᱫᱚᱧ ᱩᱫᱩᱜ ᱟᱯᱮᱭᱟ, ᱱᱚᱝᱠᱟ ᱠᱚᱨᱮ ᱯᱩᱨᱟᱹ ᱫᱚᱠᱟᱱ ᱠᱚ ᱵᱟᱹᱭᱥᱟᱹᱣ ᱠᱟᱫᱟ, ᱞᱩᱜᱽᱲᱤ ᱨᱮᱭᱟᱜ, ᱤᱭᱟᱹ ᱨᱮᱭᱟᱜ᱾ ᱟᱨ ᱱᱟᱛᱮ ᱦᱚᱸ ᱫᱚᱠᱟᱱ ᱢᱮᱱᱟᱜᱼᱟ, ᱢᱮᱱᱠᱷᱟᱱ ᱠᱩᱢᱵᱽᱲᱩ ᱵᱚᱛᱚᱨᱚᱜ ᱠᱟᱹᱱᱟᱹᱧ, ᱪᱮᱫᱟᱜ ᱥᱮ ᱡᱚᱛᱚ ᱡᱟᱭᱜᱟ ᱨᱮᱜᱮ ᱠᱩᱢᱵᱽᱲᱩ ᱫᱚᱠᱚ ᱛᱟᱦᱮᱱ ᱜᱮᱭᱟ᱾ ᱱᱚᱰᱮᱱ ᱠᱚ ᱠᱩᱢᱵᱽᱲᱩ ᱫᱚ ᱟᱹᱰᱤ ᱥᱢᱟᱨᱴ ᱜᱮᱭᱟ ᱠᱚ᱾ ᱟᱨ ᱱᱚᱰᱮ ᱦᱚᱸ ᱧᱮᱞ ᱫᱟᱲᱮᱭᱟᱜ ᱠᱟᱱᱟ ᱯᱮ, ᱱᱚᱰᱮ ᱯᱩᱭᱥᱟᱹ ᱨᱮᱭᱟᱜ ᱟᱨ ᱴᱟᱠᱟ ᱨᱮᱭᱟᱜ ᱫᱚᱠᱟᱱ ᱢᱮᱱᱟᱜᱼᱟ, ᱪᱮᱫ ᱞᱮᱠᱟ ᱠᱚ ᱫᱚᱠᱟᱱ ᱟᱠᱟᱫᱟ᱾ ᱱᱚᱰᱮ ᱢᱤᱫᱴᱟᱝ ᱫᱚᱠᱟᱱ ᱢᱮᱱᱟᱜᱼᱟ, ᱱᱚᱰᱮ ᱞᱮᱠᱟ ᱵᱟᱦᱟ ᱞᱮᱠᱟ ᱥᱟᱡᱟᱣ ᱠᱟᱛᱮ ᱠᱚ ᱫᱚᱦᱚ ᱟᱠᱟᱫᱟ᱾ ᱱᱚᱜᱼᱚᱭ ᱧᱮᱞ ᱯᱮ᱾ ᱠᱟᱱᱟ, ᱡᱟᱦᱟᱸ ᱴᱷᱮᱱ ᱫᱚ ᱯᱩᱭᱞᱩ ᱨᱮᱢᱟᱧ ᱧᱮᱞ ᱧᱟᱢ ᱠᱮᱜᱼᱟ US dollar ᱠᱚ ᱢᱮᱱᱟᱜᱼᱟ, ᱟᱹᱰᱤ ᱟᱹᱰᱤ ᱵᱷᱮᱜᱟᱨ ᱵᱷᱮᱜᱟᱨ ᱫᱤᱥᱚᱢ ᱨᱮᱭᱟᱜ ᱯᱩᱭᱥᱟᱹ ᱢᱮᱱᱟᱜᱼᱟ᱾ ᱢᱮᱱᱠᱷᱟᱱ ᱱᱚᱰᱮ ᱢᱮᱱᱟᱜᱼᱟ ᱟᱵᱚ ᱤᱱᱰᱤᱭᱟ ᱨᱮᱭᱟᱜ ᱡᱟᱦᱟᱸ 1000 ᱴᱟᱠᱟ ᱱᱳᱴ ᱛᱟᱦᱮᱸ ᱞᱮᱱᱟ, ᱱᱚᱜᱼᱚ ᱱᱚᱣᱟ ᱫᱚ ᱟᱵᱚ ᱤᱱᱰᱤᱭᱟ ᱨᱮᱭᱟᱜ 1000 ᱴᱟᱠᱟ ᱱᱳᱴ ᱠᱟᱱᱟ᱾ ᱯᱟᱠᱟᱯᱟᱠᱤ 4-5 ᱵᱚᱪᱷᱚᱨ ᱯᱚᱨᱮᱧ ᱧᱮᱞ ᱮᱫᱟ᱾ ᱟᱨ ᱱᱚᱰᱮ ᱦᱚᱸ ᱰᱤᱯᱷᱟᱨᱮᱱᱴ ᱰᱤᱯᱷᱟᱨᱮᱱᱴ ᱠᱟᱱᱴᱨᱤ ᱨᱮᱭᱟᱜ ᱯᱩᱭᱥᱟᱹ ᱠᱚ ᱫᱚᱦᱚ ᱟᱠᱟᱫᱟ, ᱡᱚᱛᱚ ᱵᱷᱮᱜᱟᱨ ᱵᱷᱮᱜᱟᱨ ᱫᱤᱥᱚᱢ ᱠᱟᱱᱟ ᱱᱚᱣᱟ ᱫᱚ᱾ ᱱᱚᱣᱟ ᱢᱤᱫᱴᱟᱝ ᱫᱤᱥᱚᱢ, ᱱᱚᱣᱟ ᱢᱤᱫᱴᱟᱝ ᱫᱤᱥᱚᱢ, ᱱᱚᱝᱠᱟ ᱜᱮᱠᱚ ᱥᱟᱡᱟᱣ ᱟᱠᱟᱫᱟ᱾ ᱟᱨ ᱱᱚᱰᱮ ᱦᱚᱸ ᱧᱮᱞ ᱯᱮ ᱛᱤᱱᱟᱹᱜ ᱜᱮᱡᱮᱨ ᱯᱩᱭᱥᱟᱹ ᱠᱟᱱᱟ ᱱᱚᱰᱮ ᱵᱟᱝᱞᱟᱫᱮᱥ ᱨᱮᱭᱟᱜ᱾ ᱟᱨ ᱱᱚᱛᱮ ᱨᱮᱦᱚᱸ ᱠᱤᱪᱷᱩ ᱠᱤᱪᱷᱩ ᱴᱟᱨᱠᱤ ᱨᱮᱭᱟᱜ, ᱡᱟᱯᱟᱱ ᱨᱮᱭᱟᱜ, ᱜᱚᱴᱟ ᱯᱟᱲᱟ ᱨᱮᱭᱟᱜ ᱯᱩᱭᱥᱟᱹ ᱠᱚ ᱫᱚᱦᱚ ᱟᱠᱟᱫᱟ᱾ ᱟᱨ ᱱᱚᱰᱮ ᱧᱮᱞ ᱯᱮ, ᱱᱚᱰᱮ ᱦᱚᱸ ᱵᱷᱮᱜᱟᱨ ᱵᱷᱮᱜᱟᱨ ᱫᱤᱥᱚᱢ ᱨᱮᱭᱟᱜ ᱯᱩᱭᱥᱟᱹ᱾ ᱱᱚᱣᱟ ᱴᱟᱨᱠᱤ, ᱱᱚᱣᱟ ᱯᱟᱞᱮᱫ ᱥᱟᱣᱫᱤ ᱟᱨᱚᱵ ᱪᱮ ᱚᱠᱟ ᱠᱟᱱᱟ, ᱟᱨ ᱱᱚᱣᱟ ᱯᱟᱞᱮᱫ ᱠᱟᱡᱟᱠᱥᱛᱟᱱ ᱨᱮᱭᱟᱜ, ᱨᱟᱥᱤᱭᱟ ᱨᱮᱭᱟᱜ ᱠᱟᱱᱟ ᱱᱚᱜᱼᱚ ᱱᱚᱣᱟ᱾ ᱟᱨ ᱨᱤᱡᱟᱨᱵᱷ ᱵᱮᱝᱠ ᱚᱯᱷ ᱡᱤᱢᱵᱟᱵᱣᱮ ᱱᱚᱣᱟ ᱢᱮᱱᱟᱜᱼᱟ, ᱱᱚᱣᱟ ᱦᱚᱸ ᱡᱤᱢᱵᱟᱵᱣᱮ ᱠᱟᱱᱟ, ᱯᱷᱤᱞᱤᱯᱤᱱ ᱨᱮᱭᱟᱜ ᱠᱟᱱᱟ ᱱᱚᱣᱟ᱾ ᱟᱨ ᱚᱱᱟ ᱥᱟᱶᱛᱮ ᱱᱚᱰᱮ ᱫᱷᱚᱨᱚᱧ ᱩᱫᱩᱜ ᱟᱯᱮᱭᱟ, ᱱᱚᱣᱟ ᱫᱚ ᱦᱩᱭᱩᱜ ᱠᱟᱱᱟ 10 ᱵᱤᱞᱤᱭᱚᱱ ᱰᱚᱞᱟᱨ ᱨᱮᱭᱟᱜ ᱱᱳᱴ ᱠᱟᱱᱟ ᱱᱚᱣᱟ ᱫᱚ, ᱢᱤᱫᱴᱟᱝ ᱱᱳᱴ ᱜᱮ 10 ᱵᱤᱞᱤᱭᱚᱱ ᱰᱚᱞᱟᱨ᱾ ᱟᱨ ᱱᱚᱣᱟ ᱫᱚ ᱛᱤᱱᱟᱹᱜ ᱠᱟᱱᱟ? ᱱᱚᱣᱟ ᱫᱚ 12 ᱰᱚᱞᱟᱨ, ᱱᱚᱣᱟ ᱫᱚ 2 ᱴᱟᱠᱟ᱾ ᱟᱨ ᱱᱚᱣᱟ ᱠᱚᱦᱚᱸ ᱧᱮᱞ ᱯᱮ, ᱱᱚᱝᱠᱟ ᱠᱤᱪᱷᱤ, ᱱᱚᱣᱟ ᱱᱚᱝᱠᱟ ᱠᱤᱪᱷᱤ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱱᱚᱝᱠᱟ ᱫᱚᱠᱟᱱ ᱢᱮᱱᱟᱜᱼᱟ᱾ ᱛᱚ, ᱮᱴᱷᱮ ᱧᱮᱞ ᱫᱟᱲᱮᱭᱟᱜ ᱠᱟᱱᱟ, ᱱᱚᱰᱮ ᱦᱚᱸ ᱛᱤᱱᱟᱹᱜ ᱰᱷᱮᱨ ᱪᱤᱨᱟᱹ ᱯᱩᱭᱥᱟᱹ ᱠᱚ ᱫᱚᱦᱚ ᱟᱠᱟᱫᱟ᱾ ᱱᱚᱰᱮ ᱦᱚᱸ ᱮᱠᱥᱪᱮᱧᱡᱽ ᱫᱚᱠᱟᱱ ᱠᱟᱱ ᱜᱮᱭᱟ᱾ ᱟᱨ ᱦᱟᱱᱛᱮ ᱨᱮᱦᱚᱸ ᱵᱟᱨᱭᱟ ᱯᱮᱭᱟ ᱫᱚᱠᱟᱱ ᱵᱚᱱ ᱵᱟᱹᱜᱤᱭᱟᱫᱟ, ᱟᱨ ᱢᱟᱲᱟᱝ ᱥᱮᱫ ᱚᱱᱟ ᱵᱚᱱ ᱥᱮᱱᱚᱜᱼᱟ ᱱᱟᱦᱟᱜ᱾ ᱟᱨ ᱱᱚᱛᱮ ᱨᱮᱦᱚᱸ ᱧᱮᱞ ᱯᱮ, ᱱᱚᱛᱮ ᱨᱮᱦᱚᱸ ᱱᱚᱰᱮ ᱢᱤᱫᱴᱟᱝ ᱫᱚᱠᱟᱱ ᱢᱮᱱᱟᱜᱼᱟ, ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱠᱚ ᱫᱚᱦᱚ ᱟᱠᱟᱫᱟ ᱯᱩᱭᱥᱟᱹ, ᱱᱚᱝᱠᱟ ᱠᱤᱪᱷᱤ᱾ ᱟᱨ ᱱᱚᱛᱮ ᱨᱮᱦᱚᱸ ᱧᱮᱞ ᱯᱮ, ᱱᱚᱰᱮ ᱫᱚ ᱥᱤᱨᱤᱭᱟᱞ ᱮᱱᱟ ᱜᱚᱴᱟ ᱯᱟᱲᱟ᱾ ᱱᱚᱰᱮ ᱢᱤᱫᱴᱟᱝ ᱫᱚᱠᱟᱱ, ᱱᱚᱝᱠᱟ ᱫᱚ ᱯᱩᱨᱟᱹ ᱡᱟᱦᱟᱸ ᱛᱤᱱᱟᱹᱜ ᱯᱮ ᱧᱮᱞᱟ ᱩᱱᱟᱹᱜ ᱫᱷᱟᱹᱵᱤᱡ ᱫᱚᱠᱟᱱ ᱢᱮᱱᱟᱜᱼᱟ᱾ ᱛᱚ ᱱᱚᱰᱮ ᱤᱧ ᱯᱩᱭᱥᱟᱹ ᱮᱠᱥᱪᱮᱧᱡᱽ ᱡᱟᱦᱟᱸ ᱴᱷᱮᱱ ᱦᱩᱭᱩᱜ ᱠᱟᱱᱟ ᱚᱸᱰᱮᱧ ᱦᱮᱡ ᱟᱠᱟᱱᱟ᱾ ᱛᱚ ᱱᱚᱰᱮ ᱢᱤᱫᱴᱟᱝ ᱫᱚᱠᱟᱱ ᱢᱮᱱᱟᱜᱼᱟ ᱡᱟᱦᱟᱸ ᱴᱷᱮᱱ ᱫᱚ ᱟᱭᱢᱟ ᱰᱷᱮᱨ ᱱᱚᱰᱮ ᱯᱩᱭᱥᱟᱹ ᱢᱮᱱᱟᱜᱼᱟ᱾ ᱟᱨ ᱱᱩᱠᱩ ᱫᱚ ᱮᱠᱪᱩᱭᱮᱞᱤ ᱥᱯᱮᱥᱟᱞ ᱤᱫ ᱴᱟᱭᱤᱢ ᱨᱮ ᱱᱩᱠᱩᱣᱟᱜ ᱵᱮᱯᱟᱨ ᱦᱩᱭᱩᱜᱼᱟ, ᱤᱫ ᱥᱟᱞᱟᱢᱤ ᱨᱮ ᱯᱩᱭᱥᱟᱹ ᱠᱚ ᱮᱢᱟ, ᱱᱟᱣᱟ ᱱᱳᱴ᱾ ᱛᱚ ᱩᱱ ᱡᱚᱠᱷᱟ ᱱᱚᱣᱟ ᱢᱟᱨᱮ ᱱᱳᱴ ᱮᱢ ᱠᱟᱛᱮ ᱱᱟᱣᱟ ᱱᱳᱴ ᱠᱚ ᱤᱫᱤᱭᱟ, ᱡᱟᱦᱟᱸᱭ ᱜᱮ ᱤᱫ ᱥᱟᱞᱟᱢᱤ ᱨᱮ ᱯᱩᱭᱥᱟᱹ ᱠᱚ ᱮᱢᱟ ᱠᱚᱣᱟ ᱜᱤᱯᱷᱴ ᱵᱷᱟᱵᱮ᱾ ᱛᱚ ᱱᱚᱰᱮ ᱦᱚᱸ ᱧᱮᱞ ᱯᱮ, ᱱᱚᱰᱮ 50 ᱴᱟᱠᱟ, 2 ᱴᱟᱠᱟ, 50 ᱴᱟᱠᱟ, 200 ᱴᱟᱠᱟ, 100 ᱴᱟᱠᱟ, 50 ᱴᱟᱠᱟ, ᱚᱱᱠᱟ ᱠᱤᱪᱷᱩ ᱢᱮᱱᱟᱜᱼᱟ, ᱱᱚᱝᱠᱟ ᱟᱨᱟᱣᱩᱱᱰ ᱡᱤᱱᱤᱥ᱾ ᱟᱨ ᱱᱚᱣᱟ ᱜᱮ ᱦᱩᱭᱩᱜ ᱠᱟᱱᱟ ᱵᱚᱭᱦᱟ ᱯᱩᱭᱥᱟᱹ ᱨᱮᱭᱟᱜ ᱦᱟᱴ᱾ ᱯᱩᱨᱟᱹ ᱦᱟᱴ ᱠᱚ ᱵᱟᱹᱭᱥᱟᱹᱣ ᱠᱟᱫᱟ᱾ ᱫᱷᱚᱨᱚ ᱥᱟᱺᱜᱤᱧ ᱫᱷᱟᱹᱵᱤᱡ ᱤᱧ ᱩᱫᱩᱜ ᱟᱯᱮᱭᱟ, ᱦᱟᱱᱛᱮ ᱱᱚᱝᱠᱟ ᱛᱮ ᱦᱟᱱᱟ ᱠᱚᱬ ᱫᱷᱟᱹᱵᱤᱡ, ᱟᱹᱰᱤ ᱥᱟᱺᱜᱤᱧ ᱫᱷᱟᱹᱵᱤᱡ ᱯᱩᱭᱥᱟᱹ ᱦᱟᱴ ᱠᱚ ᱵᱟᱹᱭᱥᱟᱹᱣ ᱠᱟᱫᱟ, ᱫᱚᱠᱟᱱ ᱠᱚ ᱵᱟᱹᱭᱥᱟᱹᱣ ᱠᱟᱫᱟ᱾ Thank you দাদা। Thank you. এখানে কি খালি বাংলাদেশি টাকা এক্সচেঞ্জ হয়? না, ফরেনেরও হয়। ফরেনেরও হয়? US dollar? US dollar, euro. Europe. ওকে, ওকে। সৌদি। সাউদি, ওকে। তো এটি country. All country. ᱳᱠᱮ᱾ ᱛᱚ ᱥᱤᱸᱡᱚ ᱨᱮᱭᱟᱜ ᱡᱩᱥ ᱭᱟ ᱥᱤᱸᱡᱚ ᱡᱩᱥ ᱠᱚ ᱵᱮᱱᱟᱣ ᱟᱠᱟᱫᱟ ᱱᱚᱣᱟ᱾ ᱛᱚ ᱱᱚᱣᱟ 20 ᱴᱟᱠᱟ ᱵᱟᱝᱞᱟᱫᱮᱥᱤ ᱴᱟᱠᱟ, ᱵᱟᱴ ᱱᱚᱰᱮᱱᱟᱜ ᱯᱩᱭᱥᱟᱹ ᱫᱚ ᱠᱚᱢ ᱜᱮᱭᱟ᱾ ᱢᱟᱱᱮ ᱟᱵᱚ ᱵᱟᱝᱞᱟᱫᱮᱥᱤ ᱴᱟᱠᱟ ᱫᱚ 20 ᱴᱟᱠᱟ, ᱟᱵᱚ ᱚᱸᱰᱮ ᱫᱚ 15 ᱴᱟᱠᱟ ᱜᱟᱱ ᱦᱩᱭᱩᱜᱼᱟ᱾ ᱞᱟᱡ ᱯᱩᱨᱟᱹ ᱨᱮᱭᱟᱲ ᱩᱛᱟᱹᱨᱚᱜᱼᱟ ᱱᱟᱦᱟᱜ ᱱᱚᱣᱟ ᱧᱩ ᱞᱮᱠᱷᱟᱱ᱾ ᱟᱨ ᱥᱤᱸᱡᱚ ᱫᱚ ᱵᱮᱥ ᱜᱮᱭᱟ ᱦᱚᱲᱢᱚ ᱵᱟᱠᱷᱨᱟ᱾ ᱡᱟᱦᱟᱸ ᱴᱟᱠᱟ ᱨᱮᱭᱟᱜ ᱵᱟᱡᱟᱨ ᱛᱟᱦᱮᱸ ᱞᱮᱱᱟ, ᱦᱟᱴ ᱛᱟᱦᱮᱸ ᱞᱮᱱᱟ, ᱚᱸᱰᱮ ᱠᱷᱚᱱ ᱞᱮ ᱚᱰᱚᱠ ᱮᱱᱟ᱾ ᱱᱤᱛᱚᱝ ᱡᱟᱦᱟᱸ ᱵᱟᱝᱞᱟᱫᱮᱥ ᱨᱮᱭᱟᱜ ᱨᱤᱠᱥᱟ ᱢᱮᱱᱟᱜᱼᱟ, ᱵᱟᱝᱞᱟᱫᱮᱥ ᱴᱮᱥᱞᱟ ᱨᱮ ᱫᱩᱲᱩᱵ ᱟᱠᱟᱱᱟᱞᱤᱧ᱾ ᱮᱭ, ᱱᱚᱣᱟ ᱪᱮᱫ ᱧᱩᱛᱩᱢ ᱠᱟᱫᱟ ᱵᱟᱲᱟᱭᱟᱢ? ᱵᱟᱝᱞᱟᱫᱮᱥ ᱴᱮᱥᱞᱟ᱾ ᱟᱨ ᱴᱮᱥᱞᱟ ᱠᱟᱨᱮᱢ ᱵᱟᱲᱟᱭ ᱜᱮᱭᱟ? ᱵᱟᱢ ᱵᱟᱲᱟᱭᱟ? ᱴᱷᱤᱠ ᱜᱮᱭᱟ, ᱟᱢ ᱫᱚ ᱵᱟᱢ ᱥᱚᱢᱡᱷᱚᱜᱼᱟ᱾ ᱛᱚ ᱴᱮᱥᱞᱟᱧ ᱧᱩᱛᱩᱢ ᱟᱠᱟᱫᱟ ᱱᱚᱣᱟ ᱫᱚ᱾ ᱛᱚ ᱱᱚᱣᱟ ᱨᱮᱞᱮ ᱫᱩᱲᱩᱵ ᱟᱠᱟᱱᱟᱹᱧ᱾ ᱟᱨ ᱱᱤᱛᱚᱜ ᱞᱮ ᱥᱮᱱᱚᱜ ᱠᱟᱱᱟ ᱵᱩᱨᱤ ᱜᱟᱝᱜᱟ, ᱡᱟᱦᱟᱸ ᱫᱚ ᱮᱠᱪᱩᱭᱮᱞᱤ ᱵᱨᱚᱦᱢᱚᱯᱩᱛᱨᱚ ᱨᱤᱵᱷᱟᱨ ᱦᱮᱡ ᱠᱟᱛᱮ ᱢᱮᱥᱟ ᱟᱠᱟᱱᱟ ᱵᱟᱝᱞᱟᱫᱮᱥ ᱵᱷᱤᱛᱤᱨ ᱨᱮ᱾ ᱵᱩᱨᱤ ᱜᱟᱝᱜᱟ, ᱜᱟᱝᱜᱟ ᱨᱤᱵᱷᱟᱨ ᱠᱟᱱᱟ᱾ ᱛᱚ ᱛᱚ ᱚᱸᱰᱮ ᱱᱟᱦᱟᱜ ᱵᱳᱴᱤᱝ ᱨᱮᱭᱟᱜ ᱯᱞᱟᱱ ᱛᱟᱹᱞᱤᱧ ᱢᱮᱱᱟᱜᱼᱟ ᱱᱟᱦᱟᱜ᱾ ᱟᱨ ᱱᱚᱣᱟ ᱡᱟᱦᱟᱸ ᱨᱤᱠᱥᱟ ᱢᱮᱱᱟᱜᱼᱟ, ᱩᱱᱟᱹᱜ ᱥᱯᱤᱰ ᱠᱚ ᱞᱟᱜᱟᱣᱮᱫᱟ, ᱱᱩᱠᱩ ᱯᱮᱰᱮᱞ ᱢᱟᱨᱟᱣ ᱵᱟᱭ ᱦᱩᱭᱩᱜ ᱠᱟᱱᱟ ᱥᱮ, ᱢᱟᱱᱮ ᱵᱮᱴᱨᱤ ᱠᱚ ᱞᱟᱜᱟᱣ ᱟᱠᱟᱫ ᱠᱚᱣᱟ ᱟᱨ ᱜᱤᱭᱟᱨ, ᱮᱠᱥᱤᱞᱮᱴᱟᱨ ᱫᱟᱵᱟᱣ ᱢᱮ, ᱮᱠᱫᱚᱢ ᱚᱴᱟᱝ ᱥᱮᱱᱚᱜᱼᱟ᱾ ᱟᱨ ᱵᱟᱝᱞᱟᱫᱮᱥ ᱨᱮᱫᱚ ᱨᱤᱠᱥᱟ ᱦᱩᱭᱮᱱ, ᱢᱚᱴᱚᱨ ᱥᱟᱭᱠᱮᱞ ᱦᱩᱭᱮᱱ, ᱥᱟᱭᱠᱮᱞ ᱦᱩᱭᱮᱱ, ᱵᱟᱥ ᱦᱩᱭᱮᱱ, ᱡᱟᱦᱟᱸ ᱨᱮᱜᱮ ᱫᱩᱲᱩᱵ ᱨᱮᱜᱮ ᱵᱚᱛᱚᱨᱤᱧ ᱵᱩᱡᱷᱟᱹᱣᱟ, ᱟᱹᱰᱤ ᱵᱟᱭ ᱴᱷᱤᱠ ᱠᱚ ᱞᱟᱜᱟᱭᱟ᱾ ᱤᱧ ᱯᱟᱞᱮ ᱩᱱᱟᱹᱜ ᱰᱷᱮᱨ ᱫᱤᱥᱚᱢᱤᱧ ᱫᱟᱬᱟ ᱟᱠᱟᱫᱟ, ᱡᱚᱛᱚ ᱠᱷᱚᱱ ᱰᱮᱧᱡᱟᱨᱟᱥ ᱰᱨᱟᱭᱵᱷᱟᱨ ᱫᱚ ᱵᱟᱝᱞᱟᱫᱮᱥ ᱨᱮᱜᱮᱧ ᱧᱮᱞ ᱟᱠᱟᱫ ᱠᱚᱣᱟ, ᱩᱱᱟᱹᱜ ᱠᱷᱟᱛᱟᱨᱱᱟᱠ ᱠᱚ ᱞᱟᱜᱟᱭᱟ, ᱵᱚᱛᱚᱨ ᱜᱮ ᱵᱟᱝ᱾ ᱪᱚᱞᱚ, ᱛᱤᱱᱟᱹᱜ ᱜᱷᱟᱹᱲᱤᱡ ᱞᱟᱜᱟᱜᱼᱟ? 15 ᱢᱤᱱᱤᱴ᱾ 15 ᱢᱤᱱᱤᱴ ᱨᱮ ᱱᱟᱦᱟᱜ ᱥᱮᱴᱮᱨ ᱦᱩᱭᱩᱜᱼᱟ ᱱᱟᱦᱟᱜ᱾ ᱪᱚᱞᱚ, ᱟᱨ ᱢᱤᱫᱴᱟᱝ ᱨᱤᱠᱥᱟ ᱨᱮ ᱫᱟᱫᱟ ᱛᱟᱹᱠᱤᱱ ᱠᱤᱱ ᱥᱮᱱ ᱮᱱᱟ, ᱩᱱᱠᱤᱱ ᱠᱤᱱ ᱢᱟᱲᱟᱝ ᱮᱱᱟ᱾ ᱛᱚ, ᱱᱤᱛᱚᱝ ᱟᱞᱮ ᱞᱮ ᱥᱮᱴᱮᱨ ᱟᱠᱟᱱᱟ ᱥᱚᱫᱚᱨ ᱜᱷᱟᱴ, ᱡᱟᱦᱟᱸ ᱴᱷᱮᱱ ᱫᱚ ᱟᱹᱰᱤ ᱢᱟᱨᱟᱝ ᱢᱟᱨᱟᱝ ᱡᱟᱦᱟᱡᱽ ᱛᱤᱸᱜᱩ ᱟᱠᱟᱱᱟ, ᱧᱮᱞ ᱫᱟᱲᱮᱭᱟᱜ ᱠᱟᱱᱟ, ᱞᱟᱣᱩᱧᱡᱽ ᱠᱚ ᱢᱮᱛᱟᱜᱼᱟ ᱱᱚᱰᱮᱱᱟᱜ᱾ ᱱᱚᱣᱟ ᱛᱮᱦᱚᱸ ᱱᱚᱰᱮ ᱟᱹᱰᱤ ᱜᱟᱱ ᱦᱚᱲ ᱠᱚ ᱴᱨᱟᱵᱷᱮᱞᱟ᱾ ᱟᱨ ᱱᱚᱰᱮ ᱧᱮᱞ ᱫᱟᱲᱮᱭᱟᱜ ᱠᱟᱱᱟ, ᱚᱱᱛᱮ ᱨᱮ ᱢᱤᱫᱴᱟᱝ ᱛᱤᱸᱜᱩ ᱟᱠᱟᱱᱟ, ᱱᱚᱛᱮ ᱨᱮ ᱢᱤᱫᱴᱟᱝ ᱛᱤᱸᱜᱩ ᱟᱠᱟᱱᱟ᱾ ᱱᱚᱣᱟ ᱧᱮᱞ ᱜᱮ ᱠᱟᱹᱴᱤᱡ ᱠᱟᱹᱴᱤᱡ ᱧᱮᱞᱚᱜ ᱠᱟᱱᱟ, ᱢᱮᱱᱠᱷᱟᱱ ᱟᱹᱰᱤ ᱢᱟᱨᱟᱝᱟ ᱱᱚᱣᱟ ᱠᱚᱫᱚ᱾ ᱟᱨ ᱱᱚᱣᱟ ᱵᱟᱵᱮᱨ ᱧᱮᱞ ᱯᱮ ᱛᱤᱱᱟᱹᱜ ᱢᱚᱴᱟᱱᱟᱜ ᱠᱟᱱᱟ, ᱢᱟᱱᱮ ᱱᱚᱣᱟ ᱛᱮ ᱱᱚᱰᱮ ᱛᱚᱞ ᱠᱟᱛᱮ ᱠᱚ ᱫᱚᱦᱚᱭᱟ, ᱮᱠᱪᱩᱭᱮᱞᱤ ᱡᱟᱦᱟᱡᱽ ᱟᱴᱠᱟᱣ ᱠᱟᱜᱼᱟ ᱠᱚ, ᱱᱚᱝᱠᱟ ᱠᱤᱪᱷᱩ ᱢᱮᱱᱟᱜᱼᱟ᱾ ᱟᱨ ᱦᱟᱱᱛᱮ ᱦᱚᱸ ᱡᱟᱦᱟᱡᱽ ᱮᱠᱪᱩᱭᱮᱞᱤ ᱟᱲᱟᱜ ᱞᱟᱹᱜᱤᱫ ᱛᱮ ᱥᱟᱭᱨᱮᱱ ᱮᱜᱼᱟ᱾ ᱛᱚ ᱦᱟᱱᱛᱮ ᱧᱮᱞ ᱯᱮ, ᱟᱹᱰᱤ ᱥᱟᱺᱜᱤᱧ ᱫᱷᱟᱹᱵᱤᱡ ᱡᱟᱦᱟᱡᱽ ᱛᱤᱸᱜᱩ ᱟᱠᱟᱱᱟ᱾ ᱱᱚᱣᱟ ᱠᱚᱫᱚ ᱵᱷᱮᱜᱟᱨ ᱵᱷᱮᱜᱟᱨ ᱰᱤᱥᱴᱨᱤᱠᱴ ᱛᱮ ᱥᱮᱱᱚᱜᱼᱟ, ᱦᱳᱞ ᱱᱟᱭᱤᱴ, ᱢᱟᱱᱮ ᱜᱚᱴᱟ ᱧᱤᱫᱟᱹ ᱱᱩᱠᱩ ᱱᱚᱣᱟ ᱨᱮ ᱨᱩᱢ ᱠᱚ ᱛᱟᱦᱮᱸ ᱠᱚᱜᱼᱟ᱾ ᱱᱚᱣᱟ ᱨᱮᱯᱮ ᱫᱩᱲᱩᱵ ᱫᱟᱲᱮᱭᱟᱜᱼᱟ, ᱫᱩᱲᱩᱵ ᱠᱟᱛᱮ ᱦᱚᱸᱯᱮ ᱥᱮᱱ ᱫᱟᱲᱮᱭᱟᱜᱼᱟ᱾ ᱟᱨ ᱪᱚᱴ ᱨᱮ ᱨᱩᱢ ᱠᱚᱦᱚᱸ ᱢᱮᱱᱟᱜᱼᱟ, ᱢᱟᱱᱮ ᱱᱚᱝᱠᱟ ᱵᱷᱮᱜᱟᱨ ᱵᱷᱮᱜᱟᱨ ᱵᱮᱰ ᱞᱮᱠᱟᱱᱟᱜ, ᱚᱱᱟ ᱨᱮᱦᱚᱸ ᱛᱟᱦᱮᱸ ᱠᱟᱛᱮ ᱯᱮ ᱥᱮᱱ ᱫᱟᱲᱮᱭᱟᱜᱼᱟ᱾ ᱛᱚ ᱱᱚᱣᱟ ᱛᱮᱦᱚᱸ ᱟᱹᱰᱤ ᱜᱟᱱ ᱦᱚᱲ ᱠᱚ ᱡᱟᱨᱱᱤᱭᱟ, ᱢᱟᱱᱮ ᱫᱤᱱ ᱫᱷᱟᱨᱟ ᱜᱮ᱾ ᱛᱚ ᱟᱵᱚ ᱫᱚ ᱱᱚᱣᱟ ᱨᱮᱫᱚ ᱵᱟᱵᱚ ᱥᱮᱱᱚᱜᱼᱟ ᱱᱤᱛᱚᱝ ᱫᱚ᱾ ᱟᱵᱚᱣᱟᱜ ᱫᱚ ᱱᱟᱦᱟᱜ ᱢᱟᱱᱮ ᱚᱱᱟ ᱠᱟᱹᱴᱤᱡ ᱵᱳᱴ ᱵᱟᱝᱟ ᱥᱮ, ᱚᱱᱟᱛᱮ ᱱᱟᱦᱟᱜ ᱵᱚᱱ, ᱠᱟᱹᱴᱤᱡ ᱵᱳᱴ ᱡᱟᱦᱟᱸ ᱵᱟᱝᱟ, ᱚᱱᱟ ᱛᱮᱵᱚᱱ ᱵᱳᱴᱤᱝᱟ᱾ ᱱᱚᱣᱟ ᱛᱮᱫᱚ ᱱᱟᱦᱟᱜ ᱟᱨ ᱛᱤᱥ ᱵᱟᱝᱞᱟᱫᱮᱥ ᱤᱧ ᱦᱮᱡ ᱞᱮᱱᱠᱷᱟᱱ ᱱᱟᱦᱟᱜ ᱤᱧ ᱥᱮᱱᱚᱜᱼᱟ ᱱᱟᱦᱟᱜ᱾ ᱟᱹᱰᱤ ᱢᱟᱨᱟᱝ ᱥᱤᱴᱤᱝ ᱮᱨᱤᱭᱟ ᱱᱚᱰᱮ ᱢᱮᱱᱟᱜᱼᱟ, ᱤᱧ ᱧᱮᱞ ᱧᱟᱢ ᱮᱫᱟ ᱱᱚᱰᱮ ᱠᱷᱚᱱ ᱦᱟᱱᱛᱮ ᱫᱷᱟᱹᱵᱤᱡ, ᱢᱟᱱᱮ ᱴᱨᱮᱱ ᱨᱮᱭᱟᱜ ᱯᱩᱱᱭᱟᱹ ᱵᱚᱜᱤ ᱢᱮᱥᱟ ᱠᱟᱛᱮ ᱡᱟᱦᱟᱸ ᱛᱤᱱᱟᱹᱜ ᱦᱩᱭᱩᱜᱼᱟ, ᱯᱩᱱᱭᱟᱹ ᱢᱚᱬᱮ ᱜᱚᱴᱟᱝ ᱵᱚᱜᱤ ᱢᱮᱥᱟ ᱠᱟᱛᱮ ᱱᱚᱣᱟ ᱩᱱᱟᱹᱜ ᱡᱤᱞᱤᱧᱟ, ᱢᱟᱱᱮ ᱯᱩᱱᱭᱟᱹ ᱵᱚᱜᱤ, ᱯᱩᱱᱭᱟᱹ ᱵᱚᱜᱤ, ᱯᱩᱱᱭᱟᱹ ᱵᱚᱜᱤ, ᱢᱤᱫᱴᱟᱝ ᱴᱨᱮᱱ ᱥᱚᱢᱟᱱ ᱜᱮ ᱦᱚᱲ ᱠᱚ ᱥᱟᱦᱚᱵᱟ ᱱᱚᱰᱮ᱾ ᱢᱤᱫᱴᱟᱝ ᱫᱚᱠᱟᱱ ᱧᱮᱞ ᱯᱮ, ᱱᱚᱰᱮ ᱢᱤᱫᱴᱟᱝ ᱫᱚᱠᱟᱱ ᱧᱮᱞ ᱯᱮ, ᱦᱩᱰᱤᱧ ᱢᱟᱪᱷᱟ ᱢᱤᱫᱴᱟᱝ ᱡᱟᱦᱟᱡᱽ ᱢᱮᱱᱟᱜᱼᱟ, ᱢᱟᱱᱮ ᱵᱳᱴ ᱢᱮᱱᱟᱜᱼᱟ, ᱚᱱᱟ ᱨᱮᱜᱮ ᱫᱚᱠᱟᱱ ᱟᱠᱟᱫᱼᱟ ᱠᱚ, ᱵᱤᱥᱠᱤᱴ ᱠᱚ, ᱮᱯᱮᱞ ᱠᱚ ᱟᱨ ᱚᱨᱮᱧᱡᱽ ᱠᱚ, ᱱᱚᱝᱠᱟ ᱠᱤᱪᱷᱩ ᱫᱚᱠᱟᱱ ᱢᱮᱱᱟᱜᱼᱟ, ᱧᱮᱞ ᱯᱮ᱾ ᱮᱠᱪᱩᱭᱮᱞᱤ ᱟᱞᱮ ᱦᱮᱡ ᱠᱟᱛᱮ ᱱᱚᱰᱮᱱᱟᱜ ᱡᱟᱦᱟᱸ ᱵᱳᱴ ᱢᱮᱱᱟᱜᱼᱟ, ᱱᱟᱹᱣᱠᱟᱹ ᱨᱮᱞᱮ ᱫᱩᱲᱩᱵ ᱟᱠᱟᱱᱟ᱾ ᱱᱚᱣᱟ ᱫᱚᱠᱚ ᱢᱮᱛᱟᱜᱼᱟ ᱵᱩᱲᱤ ᱜᱟᱝᱜᱟ᱾ ᱟᱨ ᱱᱩᱭ ᱛᱟᱞᱮ ᱡᱟᱦᱟᱸ ᱵᱚᱛᱚᱨᱮ ᱵᱚᱛᱚᱨᱚᱜ ᱠᱟᱱᱟ, ᱟᱨ ᱱᱩᱭ ᱛᱟᱞᱮ ᱡᱟᱦᱟᱸ ᱵᱚᱛᱚᱨᱮ ᱵᱚᱛᱚᱨᱚᱜ ᱠᱟᱱᱟ, ᱚᱱᱟ ᱟᱞᱚᱯᱮ ᱢᱮᱱᱟ᱾ ᱟᱨ ᱱᱚᱣᱟ ᱫᱚᱠᱚ ᱢᱮᱛᱟᱜᱼᱟ, ᱟᱨ ᱟᱞᱮ ᱡᱟᱦᱟᱸ ᱨᱤᱵᱷᱟᱨ ᱨᱮ ᱱᱤᱛᱚᱝ ᱢᱮᱱᱟᱜ ᱞᱮᱭᱟ, ᱱᱚᱣᱟ ᱫᱚᱠᱚ ᱢᱮᱛᱟᱜᱼᱟ ᱵᱩᱲᱤ ᱜᱟᱝᱜᱟ᱾ ᱟᱨ ᱱᱚᱣᱟ ᱫᱚ ᱢᱤᱫᱴᱟᱝ ᱴᱟᱭᱤᱢ ᱨᱮ ᱰᱷᱟᱠᱟ ᱨᱮᱭᱟᱜ ᱢᱤᱫᱴᱟᱝ ᱦᱟᱨᱴ ᱞᱮᱠᱟ ᱛᱟᱦᱮᱸ ᱞᱮᱱᱟ᱾ ᱱᱚᱸᱰᱮᱱᱟᱜ ᱫᱟᱜ ᱛᱮ ᱡᱚᱛᱚ ᱦᱚᱲ ᱠᱚ ᱪᱚᱲᱟᱜ ᱠᱟᱱ ᱛᱟᱦᱮᱸᱫ, ᱢᱮᱱᱠᱷᱟᱱ ᱱᱤᱛᱚᱝ ᱫᱚ ᱟᱹᱰᱤᱜᱟᱱ ᱠᱟᱪᱲᱟ, ᱯᱞᱟᱥᱴᱤᱠ ᱟᱨ ᱡᱟᱦᱟᱸ ᱰᱨᱮᱱ ᱨᱮᱭᱟᱜ ᱫᱟᱜ ᱦᱮᱡ ᱠᱟᱛᱮ ᱱᱚᱣᱟ ᱫᱟᱜ ᱫᱚ ᱯᱩᱨᱟᱹ ᱦᱮᱸᱫᱮ ᱪᱟᱵᱟ ᱟᱠᱟᱱᱟ, ᱫᱩᱥᱤᱛ ᱪᱟᱵᱟ ᱟᱠᱟᱱᱟ᱾ ᱛᱚ ᱱᱤᱛᱚᱝ ᱫᱚ ᱩᱱᱟᱹᱜ ᱵᱟᱠᱚ ᱤᱭᱩᱡᱽ ᱮᱫᱼᱟ, ᱱᱚᱣᱟ ᱤᱭᱩᱡᱽ ᱨᱮᱜᱮ ᱵᱟᱭ ᱦᱤᱡᱩᱜ ᱠᱟᱱᱟ ᱚᱱᱠᱟ ᱠᱤᱪᱷᱩ᱾ ᱢᱮᱱᱠᱷᱟᱱ ᱟᱭᱢᱟ ᱡᱟᱭᱜᱟ ᱨᱤᱧ ᱵᱳᱴᱤᱝ ᱟᱠᱟᱫᱟ, ᱱᱚᱰᱮ ᱦᱚᱸ ᱚᱱᱟ ᱠᱷᱟᱹᱛᱤᱨ ᱤᱧ ᱵᱷᱟᱹᱵᱤ ᱠᱮᱫᱟ ᱡᱮ ᱱᱚᱰᱮ ᱦᱚᱸ ᱵᱳᱴᱤᱝ ᱜᱮᱞᱟᱭᱟᱵᱚᱱ᱾ ᱟᱭᱢᱟ ᱦᱚᱲ ᱠᱚ ᱵᱳᱴ ᱮᱫᱟ, ᱛᱚ ᱥᱟᱱᱛᱤ ᱵᱩᱡᱷᱟᱹᱜ ᱠᱟᱱᱟ᱾ ᱛᱚ ᱱᱚᱰᱮ ᱠᱷᱚᱱ ᱚᱠᱟ ᱥᱮᱫ ᱱᱚᱣᱟ ᱢᱟᱨᱟᱝ ᱵᱳᱴ ᱠᱚᱫᱚ ᱥᱮᱱᱚᱜ ᱠᱟᱱᱟ? ᱫᱚᱠᱠᱷᱤᱱ ᱵᱚᱝᱜᱚ ᱫᱟᱫᱟ, ᱵᱟᱝᱞᱟᱫᱮᱥ ᱨᱮᱱᱟᱜ ᱫᱚᱠᱠᱷᱤᱱ ᱥᱟᱭᱤᱰ᱾ ᱫᱚᱠᱠᱷᱤᱱ ᱥᱟᱭᱤᱰ᱾ ᱵᱚᱨᱤᱥᱟᱞ, ᱯᱚᱴᱩᱣᱟᱠᱷᱟᱞᱤ, ᱱᱚᱣᱟᱠᱷᱟᱞᱤ, ᱱᱚᱛᱮ᱾ ᱚᱱᱛᱮ ᱥᱮᱱᱚᱜ ᱠᱟᱱᱟ ᱥᱮ? ᱱᱚᱛᱮ ᱪᱟᱞᱟᱜ ᱠᱟᱱᱟ᱾ ᱦᱳᱭ, ᱛᱚ ᱚᱸᱰᱮ ᱯᱮ ᱥᱮᱱ ᱫᱟᱲᱮᱭᱟᱜᱼᱟ᱾ ᱱᱚᱰᱮ ᱡᱟᱦᱟᱸ ᱛᱤᱱᱟᱹᱜ ᱢᱟᱨᱟᱝ ᱢᱟᱨᱟᱝ ᱵᱳᱴ ᱤᱧ ᱛᱟᱭᱚᱢ ᱨᱮᱯᱮ ᱧᱮᱞᱟ, ᱚᱱᱟᱛᱮ ᱳᱵᱷᱟᱨ ᱱᱟᱭᱤᱴ ᱦᱚᱸᱠᱚ ᱥᱮᱱᱚᱜᱼᱟ ᱟᱨ ᱰᱮ ᱨᱮᱦᱚᱸ ᱥᱮᱱᱚᱜᱼᱟ᱾ ᱳᱵᱷᱟᱨ ᱱᱟᱭᱤᱴ ᱡᱟᱦᱟᱸ ᱞᱮᱠᱟ ᱚᱸᱰᱮ ᱜᱟᱹᱰᱤ, ᱵᱳᱴ, ᱪᱮᱫ ᱠᱚ ᱢᱮᱛᱟᱜᱼᱟ, ᱞᱟᱣᱩᱧᱡᱽ ᱮ ᱩᱫᱩᱜ ᱟᱫ ᱯᱮᱭᱟ, ᱚᱱᱟ ᱛᱮᱯᱮ ᱥᱮᱱ ᱫᱟᱲᱮᱭᱟᱜᱼᱟ᱾ ᱢᱮᱱᱠᱷᱟᱱ ᱟᱞᱮ ᱫᱚ ᱱᱚᱰᱮ ᱟᱫᱷᱟ ᱜᱷᱚᱱᱴᱟ ᱵᱟᱠᱷᱨᱟ ᱱᱚᱣᱟ ᱞᱮ ᱦᱟᱛᱟᱣ ᱠᱟᱫᱟ 100 ᱴᱟᱠᱟ ᱛᱮ, ᱵᱟᱝᱞᱟᱫᱮᱥᱤ ᱴᱟᱠᱟ᱾ ᱤᱱᱰᱤᱭᱟ ᱴᱟᱠᱟ ᱛᱮᱫᱚ 75-80 ᱴᱟᱠᱟ ᱦᱩᱭᱩᱜᱼᱟ᱾ ᱛᱚ ᱚᱱᱟᱜᱮ, ᱪᱚᱞᱚ ᱮᱱᱡᱚᱭ ᱯᱮ ᱱᱚᱰᱮᱱᱟᱜ ᱵᱳᱴ ᱡᱟᱨᱱᱤ᱾ ᱢᱤᱫᱴᱟᱝ ᱥᱮᱱᱚᱜ ᱠᱟᱱᱟ ᱵᱳᱴ᱾ ᱱᱚᱣᱟ ᱫᱚ ᱮᱠᱪᱩᱭᱮᱞᱤ ᱯᱮᱴᱨᱳᱞ ᱯᱟᱢᱯ ᱵᱷᱟᱹᱵᱤ ᱯᱮ᱾ ᱱᱚᱣᱟ ᱡᱟᱦᱟᱸ ᱠᱟᱹᱴᱤᱡ ᱠᱟᱹᱴᱤᱡ ᱵᱳᱴ ᱠᱚᱨᱮ ᱥᱩᱱᱩᱢ ᱠᱚ ᱟᱹᱜᱩ ᱟᱠᱚᱣᱟ, ᱥᱮ ᱱᱩᱠᱩ ᱥᱩᱱᱩᱢ ᱫᱩᱞ ᱫᱚ ᱚᱠᱟ ᱛᱮᱠᱚ ᱥᱮᱱᱚᱜᱼᱟ? ᱛᱚ ᱚᱱᱟ ᱠᱷᱟᱹᱛᱤᱨ ᱱᱩᱠᱩ ᱠᱚ ᱦᱤᱡᱩᱜ ᱠᱟᱱᱟ, ᱥᱩᱱᱩᱢ ᱠᱚ ᱫᱩᱞ ᱦᱚᱴᱚ ᱟᱠᱚᱣᱟ ᱡᱚᱛᱚ ᱦᱚᱲ, ᱡᱟᱦᱟᱸᱭ ᱜᱮ ᱥᱩᱱᱩᱢ ᱠᱚ ᱫᱚᱨᱠᱟᱨᱚᱜᱼᱟ᱾ ᱛᱚ ᱱᱚᱰᱮ ᱢᱟ ᱯᱮᱴᱨᱳᱞ ᱯᱟᱢᱯ ᱢᱟ ᱵᱟᱹᱱᱩᱜ ᱟᱹᱱᱤᱡ ᱥᱮ, ᱛᱚ ᱚᱱᱟ ᱠᱷᱟᱹᱛᱤᱨ ᱱᱩᱠᱩ ᱦᱮᱡ ᱠᱟᱛᱮ ᱥᱩᱱᱩᱢ ᱠᱚ ᱮᱢᱟ ᱠᱚᱣᱟ᱾ ᱚᱱᱟ ᱫᱚ ᱥᱩᱱᱩᱢ ᱴᱮᱝᱠᱤ ᱠᱟᱱᱟ ᱢᱤᱫ ᱯᱨᱚᱠᱟᱨ, ᱟᱫᱚ ᱵᱩᱡᱷᱟᱹᱣ ᱠᱮᱜᱼᱟ ᱯᱮ᱾ ᱛᱚ ᱱᱩᱭ ᱮᱠᱪᱩᱭᱮᱞᱤ ᱵᱚᱱᱤ ᱞᱮ ᱠᱩᱞᱤ ᱠᱮᱫᱮᱭᱟ, ᱫᱷᱚᱨᱚ ᱱᱚᱝᱠᱟ ᱢᱤᱫᱴᱟᱝ ᱚᱯᱷᱟᱨ ᱦᱤᱡᱩᱜᱼᱟ ᱭᱟ ᱱᱚᱝᱠᱟ ᱢᱤᱫᱴᱟᱝ ᱥᱟᱹᱨᱤᱛᱮ ᱡᱤᱱᱤᱥ ᱦᱩᱭᱩᱜᱼᱟ ᱠᱤ ᱟᱢ ᱫᱷᱚᱨᱚ ᱱᱚᱣᱟ ᱫᱟᱜ ᱨᱮ ᱜᱟᱹᱫᱩᱣᱟᱹ ᱞᱮᱱᱠᱷᱟᱱᱮᱢ, ᱰᱟᱹᱵᱽᱨᱟᱹ ᱞᱮᱱᱠᱷᱟᱱᱮᱢ, ᱟᱹᱰᱤ ᱪᱚᱨᱚᱠᱚᱜ ᱟᱢ, ᱦᱤᱨᱳᱭᱤᱱ ᱞᱮᱠᱟ ᱯᱷᱤᱴᱱᱮᱥ ᱠᱚ ᱯᱩᱨᱟᱹ ᱥᱞᱤᱢ ᱩᱛᱟᱹᱨᱚᱜᱼᱟ ᱛᱟᱢ ᱢᱤᱫ ᱫᱷᱟᱣ ᱨᱮᱜᱮ, ᱩᱱᱩᱢ ᱠᱟᱛᱮ ᱚᱰᱚᱠ ᱥᱚᱸᱜᱮ ᱩᱱᱩᱢᱚᱜ ᱟᱢ ᱥᱮ ᱵᱟᱝᱟ? ᱩᱱᱩᱢᱚᱜ ᱟᱢ? ᱦᱮᱸ, ᱩᱱᱩᱢᱚᱜ ᱜᱮ᱾ ᱩᱱᱩᱢᱚᱜ ᱟᱢ? ᱦᱮᱸ, ᱥᱩᱱᱫᱚᱨᱤ ᱠᱷᱟᱹᱛᱤᱨ ᱛᱮ ᱵᱟᱹᱧ ᱩᱱᱩᱢᱚᱜᱼᱟ᱾ ᱢᱟᱱᱮ ᱠᱩᱲᱤ ᱪᱚᱨᱚᱠᱚᱜ ᱵᱟᱠᱷᱨᱟ ᱫᱚ ᱡᱟᱦᱟᱸ ᱨᱮᱜᱮ ᱠᱚ ᱩᱱᱩᱢᱚᱜᱼᱟ᱾ ᱱᱚᱣᱟ ᱰᱨᱮᱱ ᱫᱟᱜ ᱨᱮᱦᱚᱸ ᱩᱱᱩᱢᱚᱜ ᱥᱟᱱᱟᱭᱮ ᱠᱟᱱᱟ᱾ ᱟᱨ ᱟᱞᱮ ᱞᱮ ᱨᱩᱣᱟᱹᱲ ᱮᱱᱟ ᱱᱤᱛᱚᱝ, ᱴᱟᱭᱤᱢ ᱛᱟᱞᱮ ᱪᱟᱵᱟᱭᱮᱱᱟ, ᱴᱟᱠᱟ ᱛᱟᱞᱮ ᱪᱟᱵᱟᱭᱮᱱᱟ᱾ ᱛᱚ ᱱᱚᱰᱮ ᱠᱷᱚᱱ ᱵᱷᱮᱜᱟᱨ ᱥᱮᱫ ᱵᱚᱱ ᱥᱮᱱᱚᱜᱼᱟ᱾ ᱮᱠᱪᱩᱭᱮᱞᱤ ᱱᱚᱰᱮ ᱫᱚ ᱵᱳᱴ ᱥᱴᱮᱥᱚᱱ ᱡᱟᱦᱟᱸ ᱠᱷᱚᱱ ᱞᱮ ᱥᱮᱱ ᱞᱮᱱᱟ, ᱚᱸᱰᱮ ᱞᱮ ᱨᱩᱣᱟᱹᱲ ᱮᱱᱟ᱾ ᱵᱚᱱᱤ, ᱪᱚᱞᱚ ᱟᱨ ᱟᱫᱷᱟ ᱜᱷᱚᱱᱴᱟ᱾ ᱪᱚᱞᱚ, ᱪᱚᱞᱚ, ᱱᱚᱣᱟ ᱜᱮ ᱢᱩᱪᱟᱹᱫ ᱛᱟᱢ ᱦᱩᱭᱮᱱᱟ? ᱟᱨ ᱟᱫᱷᱟ ᱜᱷᱚᱱᱴᱟ ᱫᱩᱲᱩᱵ ᱢᱮ᱾ ᱤᱧ ᱢᱟ ᱱᱚᱝᱠᱟᱧ ᱵᱩᱡᱷᱟᱹᱣ ᱛᱟᱦᱮᱱᱟ, ᱟᱨ 2 ᱜᱷᱚᱱᱴᱟ ᱜᱟᱱ ᱵᱟᱠᱷᱨᱟ ᱦᱩᱱᱟᱹᱝ ᱤᱧ ᱵᱩᱠᱟ ᱟᱨ ᱡᱟᱹᱯᱤᱫ ᱠᱟᱹᱧ᱾ ᱱᱚᱝᱠᱟ ᱱᱚᱝᱠᱟ ᱜᱤᱫᱽᱨᱟᱹ ᱰᱷᱤᱞᱣᱟᱹᱝ ᱞᱮᱠᱟ ᱵᱩᱡᱷᱟᱹᱜ ᱠᱟᱱ ᱛᱟᱦᱮᱸᱫ, ᱱᱚᱝᱠᱟ ᱟᱹᱰᱤ ᱱᱟᱯᱟᱭ᱾ ᱛᱚ ᱟᱹᱰᱤ ᱜᱟᱱ ᱦᱚᱲ ᱱᱤᱛᱚᱝ ᱫᱟᱬᱟᱱ ᱠᱚ ᱥᱮᱱᱚᱜ ᱠᱟᱱᱟ, ᱟᱞᱮ ᱫᱚᱞᱮ ᱨᱩᱣᱟᱹᱲᱟ ᱱᱚᱸᱰᱮ ᱠᱷᱚᱱ᱾ ᱧᱮᱞ ᱯᱮ, ᱟᱹᱰᱤ ᱪᱚᱨᱚᱠ ᱡᱟᱭᱜᱟ ᱛᱟᱦᱮᱸ ᱞᱮᱱᱟ, ᱠᱷᱟᱹᱞᱤ ᱫᱟᱜ ᱜᱮ ᱥᱚ ᱠᱟᱱ ᱛᱟᱦᱮᱸᱫ, ᱥᱤᱵᱤᱞ ᱜᱮ᱾ ᱫᱟᱜ ᱥᱤᱵᱤᱞ ᱜᱮ ᱥᱚ ᱠᱟᱱ ᱛᱟᱦᱮᱸᱫ ᱥᱮ? ᱥᱤᱵᱤᱞ, ᱟᱹᱰᱤ ᱥᱤᱵᱤᱞ ᱥᱮ? ᱦᱮᱸ, ᱟᱹᱰᱤ᱾ ᱤᱫᱤ ᱠᱟᱛᱮ ᱩᱛᱩ ᱨᱮᱞᱟᱝ ᱢᱮᱥᱟ ᱧᱚᱜᱟ᱾ ᱦᱳᱭ, ᱟᱨ ᱟᱹᱰᱤ ᱟᱸᱴ ᱥᱤᱵᱤᱞᱟ᱾ ᱢᱤᱠᱥ ᱞᱮᱠᱷᱟᱱ᱾ ᱦᱮᱸ᱾ ᱵᱳᱴᱤᱝ ᱪᱟᱵᱟ ᱠᱟᱛᱮ ᱞᱮ ᱦᱮᱡ ᱮᱱᱟ, ᱱᱮᱠᱥᱴ ᱞᱳᱠᱮᱥᱚᱱ ᱦᱟᱸᱜ ᱞᱮ ᱥᱮᱱᱚᱜ ᱠᱟᱱᱟ, ᱢᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱤᱫᱟᱹᱧ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ᱾ ᱧᱟᱯᱟᱢᱟ ᱱᱮᱠᱥᱴ ᱵᱷᱤᱰᱤᱭᱳ ᱨᱮ᱾ ᱮᱠᱪᱩᱭᱮᱞᱤ ᱟᱭᱢᱟ ᱵᱟᱦᱟᱨ ᱨᱮ ᱴᱨᱟᱯᱷᱤᱠ ᱡᱟᱢ ᱟᱠᱟᱱᱟ, ᱛᱚ ᱚᱱᱟᱜᱮ᱾ ᱡᱚᱦᱟᱨ ᱜᱮ, ᱦᱤᱨᱞᱟᱹ ᱢᱟᱨᱟᱝ᱾